ᱥᱴᱩᱰᱮᱱᱴ ᱠᱚ, ᱱᱤᱛᱚᱜ ᱫᱚ ᱚᱱᱟ ᱫᱚᱥᱟᱨ ᱪᱮᱯᱴᱟᱨ ᱨᱮᱱᱟᱜ ᱡᱮ ᱮᱠᱩᱭᱯᱷᱟᱨ ᱪᱮᱫ ᱠᱟᱱᱟ ᱥᱮ ᱮᱠᱩᱭᱯᱷᱟᱨ ᱚᱠᱟ ᱠᱚ ᱢᱮᱛᱟᱜᱼᱟ, ᱮᱠᱩᱭᱯᱷᱟᱨ ᱨᱮᱱᱟᱜ ᱡᱩᱲᱩᱱ ᱠᱚ ᱟᱨ ᱪᱟᱱᱟᱪ ᱠᱚ ᱵᱟᱵᱚᱛ ᱜᱟᱞᱚᱪ ᱢᱮ ᱥᱮ ᱛᱮᱞᱟᱭ ᱢᱮ ᱥᱮ ᱞᱟᱹᱭ ᱢᱮ ᱥᱮ ᱚᱞ ᱢᱮ, ᱱᱚᱝᱠᱟᱱᱟᱜ ᱠᱩᱠᱞᱤ ᱦᱩᱭ ᱫᱟᱲᱮᱭᱟᱜᱼᱟ᱾ ᱛᱟᱦᱞᱮ ᱵᱚᱱ ᱧᱮᱞᱟ ᱡᱮ ᱮᱠᱩᱭᱯᱷᱟᱨ ᱚᱠᱟᱴᱟᱜ ᱠᱚ ᱢᱮᱛᱟᱜᱼᱟ᱾ ᱛᱟᱦᱞᱮ ᱚᱛ ᱵᱷᱤᱛᱨᱤ ᱨᱮ ᱡᱟᱦᱟᱸ ᱫᱟᱜ ᱥᱮᱱ ᱠᱟᱛᱮ ᱥᱤᱞᱟ ᱨᱮ ᱫᱟᱜ ᱡᱟᱣᱨᱟ ᱜᱮ ᱛᱟᱦᱮᱱᱟ, ᱥᱮ ᱥᱤᱞᱟ ᱵᱷᱤᱛᱨᱤ ᱨᱮ ᱡᱟᱣᱨᱟ ᱫᱟᱜ ᱛᱟᱦᱮᱱᱟ, ᱚᱱᱟᱜᱮ ᱤᱝᱨᱮᱡᱤ ᱛᱮ ᱮᱠᱩᱭᱯᱷᱟᱨ ᱠᱚ ᱢᱮᱛᱟᱜᱼᱟ᱾ ᱡᱮ ᱟᱵᱚ ᱫᱚ ᱪᱮᱫ ᱵᱚᱱ ᱢᱮᱛᱟᱜᱼᱟ? ᱛᱩᱢᱵᱟᱹ ᱫᱟᱜ ᱞᱮᱠᱟ ᱥᱮ ᱡᱟᱦᱟᱱ ᱫᱟᱜ ᱵᱚᱱ ᱢᱮᱛᱟᱜᱼᱟ, ᱢᱟᱱᱮ ᱫᱟᱜ ᱵᱚᱦᱮᱞ ᱥᱮᱱ ᱫᱟᱜ ᱵᱚᱱ ᱢᱮᱛᱟᱜᱼᱟ᱾ ᱛᱟᱦᱞᱮ ᱱᱤᱭᱟᱹ ᱫᱚ ᱵᱤᱥᱮᱥ ᱠᱟᱭᱛᱮ ᱥᱚᱝᱜᱟ ᱫᱚ ᱱᱤᱭᱟᱹ ᱱᱚᱝᱠᱟ ᱞᱮᱠᱟ ᱵᱚᱱ ᱢᱮᱱᱟ, ᱡᱚᱠᱷᱚᱱ ᱚᱛ ᱵᱷᱤᱛᱨᱤ ᱨᱮ ᱡᱟᱦᱟᱸ ᱫᱟᱜ ᱞᱟᱛᱟᱨ ᱥᱮᱫ ᱵᱚᱦᱮᱞ ᱥᱮᱱᱚᱜ ᱠᱟᱱᱟ ᱥᱮ ᱞᱤᱸᱜᱤᱱ ᱥᱮᱱᱚᱜ ᱠᱟᱱᱟ, ᱚᱱᱟ ᱞᱟᱛᱟᱨ ᱨᱮ ᱡᱩᱫᱤ ᱚᱨᱛᱷᱟᱛ ᱢᱮᱲ ᱥᱤᱞᱟ ᱢᱩᱫᱽ ᱛᱮ ᱞᱟᱛᱟᱨ ᱥᱮᱫ ᱫᱟᱜ ᱞᱤᱸᱜᱤᱱ ᱪᱟᱞᱟᱜ ᱠᱟᱱᱟ ᱟᱨ ᱚᱢᱮᱲ ᱥᱤᱞᱟ ᱛᱷᱟᱠ ᱛᱟᱦᱮᱸ ᱞᱮᱱᱠᱷᱟᱡ, ᱛᱟᱦᱞᱮ ᱚᱱᱟ ᱢᱮᱲ ᱥᱤᱞᱟ ᱟᱨ ᱚᱢᱮᱲ ᱥᱤᱞᱟ ᱢᱩᱫᱽ ᱨᱮ ᱫᱟᱜ ᱫᱚ ᱰᱷᱟᱠᱮ ᱛᱟᱦᱮᱱᱟ᱾ ᱚᱨᱛᱷᱟᱛ ᱢᱮᱲ ᱥᱤᱞᱟ ᱛᱮ ᱫᱟᱜ ᱞᱟᱛᱟᱨ ᱥᱮᱫ ᱥᱮᱱ ᱮᱱᱟ ᱟᱨ ᱚᱢᱮᱲ ᱥᱤᱞᱟ ᱛᱮ ᱚᱱᱟ ᱫᱟᱜ ᱫᱚᱭ ᱰᱷᱟᱠᱮᱫ ᱠᱮᱫᱟ ᱥᱮ ᱴᱟᱨᱦᱟᱣ ᱠᱮᱫᱟ, ᱟᱨ ᱚᱱᱟ ᱠᱟᱠᱷᱱᱟ ᱛᱮᱜᱮ ᱚᱛ ᱫᱟᱜ ᱫᱚ ᱚᱱᱟ ᱡᱟᱭᱜᱟ ᱨᱮᱫᱚ ᱡᱟᱣᱨᱟ ᱛᱟᱦᱮᱱᱟ᱾ ᱟᱨ ᱱᱮᱜᱼᱮ ᱱᱤᱭᱟᱹ ᱠᱚ ᱴᱚᱴᱷᱟ ᱜᱮ ᱮᱠᱩᱭᱯᱷᱟᱨ ᱠᱚ ᱢᱮᱛᱟᱜᱼᱟ᱾ ᱵᱤᱥᱮᱥ ᱠᱟᱭᱛᱮ ᱱᱤᱭᱟᱹ ᱠᱚᱨᱮᱱᱟᱜ ᱧᱩᱛᱩᱢ ᱫᱚ ᱮᱠᱩᱭᱯᱷᱟᱨ ᱠᱚ ᱢᱮᱛᱟᱜ ᱠᱟᱱᱟ᱾ ᱟᱵᱟᱨ ᱚᱠᱚᱭ ᱫᱚᱠᱚ ᱢᱮᱱ ᱫᱟᱲᱮᱭᱟᱜᱼᱟ ᱥᱟᱢᱲᱟᱣ ᱫᱟᱜ, ᱡᱷᱟᱨᱟᱣ ᱫᱟᱜ, ᱥᱟᱧᱪᱟᱣ ᱫᱟᱜ, ᱚᱱᱠᱟ ᱦᱚᱸᱠᱚ ᱢᱮᱛᱟᱜ ᱫᱟᱲᱮᱭᱟᱜᱼᱟ᱾ ᱛᱟᱦᱞᱮ ᱱᱤᱭᱟᱹ ᱫᱚ ᱢᱤᱫᱴᱮᱱ ᱫᱟᱜ ᱥᱟᱬᱮᱥᱤᱭᱟᱹ ᱚᱥᱠᱟᱨ ᱢᱮᱱᱡᱟᱨ ᱩᱱᱤᱭᱟᱜ ᱠᱟᱛᱷᱟ ᱞᱮᱠᱟᱛᱮ ᱥᱮ ᱩᱱᱤᱭᱟᱜ ᱛᱷᱩᱛᱤ ᱞᱮᱠᱟᱛᱮ ᱢᱮᱱ ᱞᱮᱫᱟ ᱡᱮ ᱚᱛ ᱜᱚᱲᱦᱚᱱ ᱡᱟᱦᱟᱸ ᱨᱮ ᱡᱟᱹᱨᱩᱲᱟᱱ ᱵᱷᱩᱜᱟᱹᱜ ᱥᱮ ᱡᱷᱟᱡᱽᱨᱟ ᱠᱚ ᱛᱟᱦᱮᱸ ᱞᱮᱱ ᱠᱷᱟᱡ ᱟᱨ ᱚᱱᱟ ᱠᱚ ᱢᱩᱫᱽᱨᱮ ᱡᱩᱫᱤ ᱟᱹᱰᱤ ᱜᱟᱱ ᱚᱛ ᱫᱟᱜ ᱛᱟᱦᱮᱸ ᱞᱮᱱᱠᱷᱟᱱ, ᱚᱱᱟ ᱠᱚ ᱴᱚᱴᱷᱟ ᱨᱮ ᱪᱮᱫ ᱵᱷᱩᱨᱠᱟᱹᱜ ᱫᱟᱜ ᱥᱮ ᱥᱯᱨᱤᱝ ᱥᱮ ᱪᱮᱫ ᱠᱚ ᱢᱮᱛᱟᱜ ᱠᱟᱱᱟ, ᱡᱷᱟᱨᱱᱟ, ᱱᱮᱜᱼᱮ ᱱᱤᱭᱟᱹ ᱠᱚ ᱛᱟᱞᱟᱛᱮ ᱫᱟᱜ ᱫᱚ ᱪᱮᱛᱟᱱ ᱥᱮᱫ ᱩᱰᱩᱠ ᱦᱤᱡᱩᱜᱼᱟ᱾ ᱟᱵᱟᱨ ᱢᱮᱱᱚᱜᱚᱜ ᱠᱟᱱᱟ, ᱱᱚᱜᱼᱚᱭ ᱡᱮ ᱟᱵᱚ ᱡᱟᱦᱟᱱᱟᱜ ᱪᱷᱟᱲᱟᱡᱽ ᱠᱚ ᱢᱮᱱᱟᱜ ᱠᱟᱫᱟ ᱥᱮ ᱡᱟᱦᱟᱸ ᱚᱵᱷᱤᱫᱷᱟᱱ ᱠᱚ ᱢᱮᱛᱟᱜ ᱠᱟᱱᱟ ᱵᱟᱝᱞᱟ ᱛᱮᱫᱚ, ᱟᱫᱚ ᱚᱱᱟ ᱚᱵᱷᱤᱫᱷᱟᱱ ᱢᱩᱫᱽᱨᱮ ᱡᱮᱴᱟ ᱵᱚᱱ ᱵᱟᱲᱟᱭ ᱠᱟᱱᱟ, ᱚᱱᱟ ᱦᱤᱥᱟᱹᱵ ᱞᱮᱠᱟᱛᱮ ᱧᱮᱞᱚᱜᱚᱜ ᱠᱟᱱᱟ ᱡᱮ ᱚᱛ ᱵᱷᱤᱛᱨᱤ ᱨᱮ ᱡᱟᱦᱟᱸ ᱥᱤᱞᱟ ᱦᱚᱲᱢᱚ ᱢᱮᱱᱟᱜ ᱠᱟᱫᱟ, ᱡᱮ ᱥᱤᱞᱟ ᱠᱚ ᱢᱮᱱᱟᱜ ᱠᱟᱫᱟ, ᱛᱟᱨ ᱢᱟᱱᱮ ᱫᱚ ᱥᱤᱞᱟ ᱦᱚᱲᱢᱚ ᱠᱟᱱᱟ᱾ ᱟᱫᱚ ᱚᱱᱟ ᱥᱤᱞᱟ ᱦᱚᱲᱢᱚ ᱨᱮ ᱡᱟᱦᱟᱸ ᱵᱷᱩᱜᱟᱹᱜ ᱛᱟᱦᱮᱱ ᱠᱟᱱᱟ ᱥᱮ ᱡᱷᱟᱡᱽᱨᱟ ᱛᱟᱦᱮᱱ ᱠᱟᱱᱟ, ᱟᱨ ᱚᱱᱟ ᱡᱷᱟᱡᱽᱨᱟ ᱢᱮᱱᱟᱜ ᱟᱠᱟᱫ ᱛᱮᱜᱮ ᱥᱮ ᱵᱷᱩᱜᱟᱹᱜ ᱢᱮᱱᱟᱜ ᱟᱠᱟᱫ ᱛᱮᱜᱮ ᱚᱱᱟ ᱠᱚ ᱛᱟᱞᱟ ᱨᱮᱫᱚ ᱫᱟᱜ ᱫᱚ ᱛᱟᱦᱮᱱ ᱠᱟᱱᱟ ᱟᱨ ᱥᱮ ᱥᱟᱧᱪᱟᱣ ᱛᱟᱦᱮᱱ ᱠᱟᱱᱟ᱾ ᱟᱨ ᱱᱚᱜᱼᱚ ᱱᱤᱭᱟᱹ ᱠᱚ ᱠᱷᱚᱡ ᱜᱮ ᱟᱵᱚ ᱫᱚ ᱠᱤᱱᱛᱩ ᱪᱤᱠᱟᱹᱭ ᱫᱟᱵᱚᱱ, ᱟᱹᱰᱤ ᱥᱚᱡᱷᱮ ᱛᱮ ᱫᱟᱜ ᱵᱚᱱ ᱵᱮᱣᱦᱟᱨ ᱫᱟᱲᱮᱜ ᱠᱟᱱᱟ᱾ ᱟᱨ ᱱᱚᱜᱼᱚ ᱱᱤᱭᱟᱹ ᱠᱚ ᱥᱤᱞᱟ ᱛᱷᱟᱠ ᱨᱮ ᱡᱟᱦᱟᱸ ᱫᱟᱜ ᱛᱟᱦᱮᱱ ᱠᱟᱱᱟ, ᱚᱱᱟᱜᱮ ᱵᱚᱦᱮᱞ ᱫᱟᱜ ᱥᱮ ᱡᱟᱣᱨᱟ ᱫᱟᱜ ᱥᱮ ᱥᱟᱧᱪᱟᱣ ᱫᱟᱜ ᱥᱮ ᱤᱝᱞᱤᱥ ᱛᱮᱫᱚ ᱮᱠᱩᱭᱯᱷᱟᱨ ᱵᱚᱱ ᱢᱮᱛᱟᱜ ᱠᱟᱱᱟ᱾ ᱛᱟᱦᱞᱮ ᱱᱤᱛᱚᱜ ᱫᱚᱵᱚᱱ ᱧᱮᱞᱟ ᱡᱩᱲᱩᱱ ᱠᱚ᱾ ᱛᱟᱦᱞᱮ ᱮᱠᱩᱭᱯᱷᱟᱨ ᱥᱤᱨᱡᱟᱹᱣ ᱨᱮᱱᱟᱜ ᱡᱩᱲᱩᱱ ᱠᱚᱵᱚᱱ ᱧᱮᱞᱟ᱾ ᱛᱟᱦᱞᱮ ᱮᱠᱩᱭᱯᱷᱟᱨ ᱫᱚ ᱮᱢᱱᱤ ᱟᱡ ᱟᱡ ᱛᱮᱫᱚ ᱠᱤᱱᱛᱩ ᱵᱟᱝ ᱛᱮᱭᱟᱨᱚᱜᱼᱟ, ᱚᱱᱟ ᱠᱚ ᱞᱟᱹᱜᱤᱫ ᱵᱤᱥᱮᱥ ᱡᱩᱲᱩᱱ ᱠᱚ ᱡᱟᱹᱨᱩᱲ ᱢᱮᱱᱟᱜ ᱟᱠᱟᱫᱟ᱾ ᱡᱮᱞᱮᱠᱟ ᱯᱟᱹᱦᱤᱞᱟᱜ ᱫᱚ ᱦᱩᱭᱩᱜ ᱠᱟᱱᱟ ᱚᱸᱰᱮ ᱵᱮᱞᱮ ᱦᱟᱥᱟ, ᱢᱩᱴᱠᱩᱨᱤ ᱫᱷᱤᱨᱤ, ᱧᱚᱫᱚᱢ ᱦᱟᱥᱟ, ᱱᱚᱝᱠᱟᱱᱟᱜ ᱡᱟᱹᱨᱩᱲᱟ᱾ ᱫᱚᱥᱟᱨᱟᱜ ᱫᱚᱭ ᱢᱮᱱᱫᱟ ᱯᱟᱲᱟᱜ ᱢᱮᱥᱟᱞ ᱢᱟᱨᱵᱮᱞ ᱯᱟᱛᱷᱚᱨ ᱨᱮᱱᱟᱜ ᱛᱷᱟᱠ ᱡᱟᱹᱨᱩᱲᱟ᱾ ᱛᱮᱥᱟᱨᱟᱜ ᱫᱚᱭ ᱢᱮᱱᱫᱟ ᱪᱩᱱ ᱢᱮᱥᱟᱞ ᱜᱚᱝᱜᱷᱚᱨ ᱠᱚ ᱡᱟᱹᱨᱩᱲᱟ᱾ ᱯᱩᱱᱟᱜ ᱫᱚᱭ ᱢᱮᱱᱫᱟ ᱯᱟᱲᱟᱜ, ᱠᱮᱪᱮᱫ, ᱦᱮᱸ, ᱱᱤᱭᱟᱹ ᱠᱚ ᱤᱱᱠᱟᱱᱟᱜ ᱥᱮ ᱱᱤᱝᱠᱟᱱ ᱠᱚᱣᱟᱜ ᱜᱨᱟᱱᱟᱭᱤᱴ ᱥᱮ ᱵᱮᱥᱮᱞᱴ ᱥᱤᱞᱟ ᱛᱷᱟᱠ ᱡᱟᱹᱨᱩᱲᱟ᱾ ᱢᱚᱬᱮᱭᱟᱜ ᱫᱚ ᱦᱩᱭᱩᱜ ᱠᱟᱱᱟ ᱨᱟᱹᱯᱩᱫ ᱟᱱ ᱥᱮ ᱠᱮᱪᱮᱫ ᱟᱱ ᱥᱮ ᱠᱟᱹᱴᱨᱟᱹᱣᱟᱱ ᱠᱳᱣᱟᱨᱡᱟᱭᱤᱴ ᱥᱤᱞᱟ ᱛᱷᱟᱠ ᱡᱟᱹᱨᱩᱲᱟ᱾ ᱛᱩᱨᱩᱭᱟᱜ ᱫᱚᱭ ᱢᱮᱱᱫᱟ ᱚᱠᱟ ᱠᱚ ᱥᱤᱞᱮᱴ ᱯᱟᱛᱷᱚᱨ ᱵᱷᱩᱜᱟᱹᱜ ᱜᱮᱭᱟ ᱥᱮ ᱯᱟᱲᱟᱜ ᱜᱮᱭᱟ, ᱚᱱᱠᱟᱱᱟᱜ ᱥᱤᱞᱟ ᱛᱷᱟᱠ ᱦᱚᱸ ᱡᱟᱹᱨᱩᱲ ᱜᱮᱭᱟ᱾ ᱛᱟᱨᱯᱚᱨᱮ ᱮᱭᱟᱭᱟᱜ ᱫᱚᱭ ᱢᱮᱱᱫᱟ ᱡᱮ ᱨᱟᱹᱯᱩᱫ ᱟᱠᱟᱱ ᱥᱮ ᱠᱮᱪᱮᱫ ᱟᱠᱟᱱ ᱱᱤᱥ ᱥᱮ ᱥᱤᱥᱴ ᱥᱤᱞᱟ ᱛᱮᱦᱚᱸ ᱱᱚᱝᱠᱟᱱᱟᱜ ᱮ ᱜᱚᱲᱚ ᱥᱚᱯᱚᱦᱚᱫ ᱮ ᱮᱢᱟ᱾ ᱛᱟᱦᱞᱮ ᱱᱤᱭᱟᱹ ᱠᱚᱫᱚ ᱦᱩᱭᱱᱟ ᱡᱩᱲᱩᱱ ᱠᱚ᱾ ᱱᱤᱛᱚᱜ ᱫᱚᱵᱚᱱ ᱧᱮᱞᱟ ᱡᱮ ᱮᱠᱩᱭᱯᱷᱟᱨ ᱨᱮᱱᱟᱜ ᱪᱟᱱᱟᱪ ᱵᱚᱱ ᱧᱮᱞᱟ᱾ ᱛᱟᱦᱞᱮ ᱮᱠᱩᱭᱯᱷᱟᱨ ᱛᱤᱱᱟᱹᱜ ᱨᱚᱠᱚᱢ ᱪᱟᱱᱟᱪ ᱦᱩᱭ ᱫᱟᱲᱮᱭᱟᱜᱼᱟ, ᱛᱤᱱᱟᱹᱜ ᱨᱚᱠᱚᱢ ᱮᱠᱩᱭᱯᱷᱟᱨ ᱢᱮᱱᱟᱜᱼᱟ᱾ ᱛᱟᱦᱞᱮ ᱱᱤᱭᱟᱹ ᱪᱟᱱᱟᱪ ᱠᱚᱫᱚ ᱛᱩᱨᱩᱭ ᱜᱚᱴᱟᱝ ᱪᱟᱱᱟᱪ ᱨᱮ ᱦᱟᱹᱴᱤᱧ ᱦᱩᱭ ᱟᱠᱟᱱᱟ᱾ ᱛᱟᱦᱞᱮ ᱯᱟᱹᱦᱤᱞᱟᱜ ᱦᱟᱹᱴᱤᱧ ᱫᱚ ᱦᱩᱭᱩᱜ ᱠᱟᱱᱟ unconfined or water table aquifer, ᱡᱟᱦᱟᱸ ᱫᱚ ᱦᱚᱲ ᱛᱮᱫᱚ ᱵᱚᱱ ᱢᱮᱛᱟᱜᱼᱟ, ᱪᱮᱫ ᱠᱚ ᱢᱮᱛᱟᱜᱼᱟ, ᱩᱫᱟᱹᱝ ᱚᱛ ᱫᱟᱜ᱾ ᱛᱟᱦᱞᱮ ᱩᱫᱟᱹᱝ ᱚᱛ ᱫᱟᱜ ᱫᱚ ᱪᱮᱫ ᱞᱮᱠᱟ ᱦᱩᱭᱩᱜ ᱠᱟᱱᱟ? ᱚᱛ ᱪᱮᱛᱟᱱ ᱨᱮᱱᱟᱜ ᱡᱟᱦᱟᱸ ᱫᱟᱜ, ᱚᱨᱛᱷᱟᱛ ᱚᱛ ᱪᱮᱛᱟᱱ ᱨᱮᱱᱟᱜ ᱫᱟᱜ ᱠᱚ, ᱡᱟᱦᱟᱸ ᱫᱟᱜ ᱫᱚ ᱪᱮᱫ, ᱦᱚᱭᱛᱳ ᱨᱤᱢᱤᱞ ᱫᱟᱜ ᱥᱮ ᱟᱨᱮᱞ ᱛᱮ ᱞᱮ ᱫᱟᱜ, ᱚᱱᱟ ᱠᱚ ᱫᱟᱜ ᱫᱚ ᱪᱤᱠᱟᱹᱜ ᱠᱟᱱᱟ, ᱮᱢᱟᱱ ᱠᱚ ᱡᱚᱠᱷᱚᱱ ᱵᱟᱹᱭ ᱵᱟᱹᱭ ᱛᱮ ᱚᱛ ᱵᱷᱤᱛᱨᱤ ᱥᱮᱫ ᱪᱩᱣᱟᱹᱣ ᱪᱩᱣᱟᱹᱣ ᱛᱮ ᱥᱮᱱᱚᱜ ᱠᱟᱱᱟ, ᱟᱨ ᱚᱱᱟ ᱫᱚ ᱥᱤᱞᱟ ᱛᱷᱟᱠ ᱨᱮ ᱪᱤᱠᱟᱹᱜ ᱠᱟᱱᱟ, ᱡᱟᱣᱨᱟᱜ ᱠᱟᱱᱟ᱾ ᱢᱟᱱᱮ ᱡᱟᱦᱟᱸ ᱫᱟᱜ ᱡᱟᱣᱨᱟᱜ ᱠᱟᱱᱟ, ᱚᱱᱟ ᱚᱛ ᱫᱟᱜ ᱜᱮ ᱠᱚ ᱢᱮᱛᱟᱜ ᱠᱟᱱᱟ ᱩᱫᱟᱹᱝ ᱚᱛ ᱫᱟᱜ ᱥᱮ unconfined or water table aquifer᱾ ᱱᱤᱭᱟᱹ ᱠᱚᱨᱮ ᱫᱚ ᱪᱮᱠᱟ ᱦᱩᱭᱩᱜ ᱠᱟᱱᱟ? ᱫᱚᱥᱟᱨᱟᱜ ᱫᱚᱭ ᱢᱮᱱᱫᱟ ᱮᱥᱮᱫ, ᱚᱱᱟ ᱫᱚ ᱩᱫᱟᱹᱝ ᱡᱮᱢᱚᱱ ᱢᱮᱱ ᱠᱮᱫᱟ, ᱱᱤᱭᱟᱹ ᱫᱚ ᱮᱥᱮᱫ ᱥᱮ ᱰᱷᱟᱠᱚᱱᱟᱱ ᱚᱛ ᱫᱟᱜ, ᱡᱟᱦᱟᱸ ᱫᱚᱠᱚ ᱢᱮᱛᱟᱜ ᱠᱟᱱᱟ ᱠᱚᱱᱯᱷᱟᱭᱤᱱᱰ ᱚᱨ ᱟᱨᱴᱮᱥᱤᱭᱟᱱ ᱮᱠᱩᱭᱯᱷᱟᱨ᱾ ᱛᱟᱦᱞᱮ ᱱᱤᱭᱟᱹ ᱫᱚ ᱪᱮᱫ ᱞᱮᱠᱟᱱᱟᱜ ᱠᱟᱱᱟ? ᱱᱤᱭᱟᱹ ᱮᱠᱩᱭᱯᱷᱟᱨ ᱪᱮᱛᱟᱱ ᱫᱚ ᱥᱮ ᱞᱟᱛᱟᱨ ᱨᱮ ᱠᱚ ᱢᱮᱛᱟᱜ ᱠᱟᱱᱟ ᱚᱢᱮᱲ ᱥᱤᱞᱟ ᱛᱟᱦᱮᱱᱟ᱾ ᱛᱟᱦᱞᱮ ᱱᱤᱭᱟᱹ ᱮᱠᱩᱭᱯᱷᱟᱨ ᱞᱟᱛᱟᱨ ᱨᱮᱫᱚ ᱪᱤᱠᱟᱹᱜ ᱠᱟᱱᱟ? ᱚᱢᱮᱲ ᱥᱤᱞᱟ ᱛᱟᱦᱮᱱᱟ᱾ ᱟᱨ ᱚᱱᱟ ᱵᱟᱱᱟᱨ ᱟᱲᱮ ᱪᱤᱠᱟᱹᱜ ᱠᱟᱱᱟ? ᱚᱸᱰᱮ ᱫᱚ ᱩᱫᱟᱹᱝ ᱜᱮ ᱛᱟᱦᱮᱱᱟ᱾ ᱟᱨ ᱚᱱᱟᱜᱮ ᱮᱥᱮᱫ ᱥᱮ ᱰᱷᱟᱠᱚᱱ ᱮᱠᱩᱭᱯᱷᱟᱨ ᱠᱚ ᱢᱮᱛᱟᱜ ᱠᱟᱱᱟ᱾ ᱚᱨᱛᱷᱟᱛ ᱪᱮᱫ ᱞᱮᱠᱟ ᱦᱩᱭᱩᱜ ᱠᱟᱱᱟ? ᱪᱮᱛᱟᱱ ᱞᱟᱛᱟᱨ ᱵᱟᱱᱟᱨ, ᱪᱮᱛᱟᱱ ᱡᱟᱦᱟᱸ ᱨᱮ ᱮᱠᱩᱭᱯᱷᱟᱨ ᱢᱮᱱᱟᱜ ᱠᱟᱫᱟ ᱥᱮ ᱡᱟᱦᱟᱸ ᱨᱮ ᱫᱟᱜ ᱡᱟᱣᱨᱟ ᱢᱮᱱᱟᱜ ᱠᱟᱫᱟ, ᱚᱱᱟ ᱨᱮᱱᱟᱜ ᱪᱮᱛᱟᱱ ᱦᱤᱥᱥᱟᱹ ᱦᱚᱸ ᱚᱢᱮᱲ ᱥᱤᱞᱟ ᱟᱨ ᱞᱟᱛᱟᱨ ᱦᱤᱥᱥᱟᱹ ᱨᱮᱦᱚᱸ ᱚᱢᱮᱲ ᱥᱤᱞᱟ ᱛᱟᱦᱮᱱᱟ᱾ ᱢᱮᱱᱠᱷᱟᱱ ᱚᱱᱟ ᱨᱮᱱᱟᱜ ᱵᱟᱱᱟᱨ ᱦᱤᱥᱥᱟᱹ ᱨᱮ, ᱱᱚᱜᱼᱚᱭ ᱪᱤᱛᱟᱹᱨ ᱵᱚᱱ ᱧᱮᱞᱟ ᱦᱟᱸᱜ, ᱚᱱᱠᱟᱱᱟᱜ ᱮᱠᱩᱭᱯᱷᱟᱨ ᱨᱮᱱᱟᱜ ᱪᱤᱛᱟᱹᱨ ᱡᱮᱴᱟ ᱢᱮᱱᱟᱜ, ᱮᱢ ᱟᱠᱟᱣᱟᱵᱚᱱᱟ ᱦᱟᱸᱜ, ᱚᱱᱟ ᱨᱮᱵᱚᱱ ᱧᱮᱞᱟ᱾ ᱛᱟᱦᱞᱮ ᱚᱱᱟ ᱨᱮᱱᱟᱜ ᱵᱟᱱᱟᱨ ᱱᱟᱠᱷᱟ ᱨᱮ ᱚᱱᱠᱟ ᱩᱫᱩᱢᱟᱱ ᱦᱤᱥᱥᱟᱹ ᱛᱟᱦᱮᱱᱟ᱾ ᱟᱫᱚ ᱚᱱᱟ ᱱᱟᱠᱷᱟ ᱠᱷᱚᱱ ᱚᱱᱟ ᱫᱟᱜ ᱫᱚ ᱥᱟᱧᱪᱟᱣ ᱠᱟᱛᱮ ᱚᱱᱟ ᱮᱠᱩᱭᱯᱷᱟᱨ ᱛᱟᱞᱟᱨᱮ ᱦᱮᱡ ᱠᱟᱛᱮ ᱡᱟᱣᱨᱟᱭᱮᱱ ᱜᱮ᱾ ᱱᱤᱭᱟᱹ ᱠᱚ ᱢᱮᱛᱟᱜ ᱠᱟᱱᱟ ᱮᱥᱮᱫ ᱚᱛ ᱫᱟᱜ ᱜᱮᱠᱚ ᱢᱮᱛᱟᱜ ᱠᱟᱱᱟ ᱮᱥᱮᱫ ᱚᱛ ᱫᱟᱜ ᱥᱮ ᱠᱚᱱᱯᱷᱟᱭᱤᱱᱰ ᱚᱨ ᱟᱨᱴᱮᱥᱤᱭᱟᱱ ᱮᱠᱩᱭᱯᱷᱟᱨ ᱠᱚ ᱢᱮᱛᱟᱜ ᱠᱟᱱᱟ᱾ ᱛᱟᱨᱯᱚᱨᱮ ᱫᱚᱠᱚ ᱢᱮᱛᱟᱜ ᱠᱟᱱᱟ ᱥᱮᱢᱤ ᱠᱚᱱᱯᱷᱟᱭᱤᱱᱰ ᱚᱨ ᱞᱤᱠᱤ ᱮᱠᱩᱭᱯᱷᱟᱨ, ᱡᱟᱦᱟᱸ ᱫᱚᱠᱚ ᱢᱮᱛᱟᱜ ᱠᱟᱱᱟ ᱱᱟᱥᱮ ᱮᱥᱮᱫ ᱡᱷᱟᱸᱡᱽᱨᱟᱣᱟᱱ ᱚᱛ ᱫᱟᱜ᱾ ᱛᱟᱦᱞᱮ ᱱᱤᱭᱟᱹ ᱫᱚ ᱦᱩᱭᱩᱜ ᱠᱟᱱᱟ ᱡᱟᱦᱟᱸ ᱮᱠᱩᱭᱯᱷᱟᱨ ᱪᱮᱛᱟᱱ ᱨᱮᱱᱟᱜ ᱱᱟᱥᱮ ᱦᱤᱥᱥᱟᱹ ᱪᱤᱠᱟᱹ ᱜᱮ ᱛᱟᱦᱮᱱᱟ, ᱚᱢᱮᱲ ᱥᱤᱞᱟ ᱛᱟᱦᱮᱱᱟ, ᱟᱨ ᱚᱱᱟ ᱛᱟᱦᱮᱱ ᱠᱟᱠᱷᱟᱱᱟᱜ ᱛᱮᱜᱮ ᱵᱟᱹᱭ ᱵᱟᱹᱭ ᱛᱮ ᱫᱟᱜ ᱫᱚ ᱪᱤᱠᱟᱹᱜᱼᱟ, ᱪᱩ ᱪᱩ ᱛᱮ ᱚᱱᱟ ᱮᱠᱩᱭᱯᱷᱟᱨ ᱨᱮ ᱡᱟᱣᱨᱟᱜᱼᱟ᱾ ᱟᱨ ᱚᱱᱠᱟᱱᱟᱜ ᱡᱟᱣᱨᱟ ᱠᱟᱛᱮ ᱚᱱᱟ ᱞᱟᱛᱟᱨ ᱦᱤᱥᱥᱟᱹ ᱨᱮ ᱮᱠᱩᱭᱠᱞᱮᱰ ᱞᱮᱠᱟᱱᱟᱜ ᱚᱯᱨᱚᱵᱮᱥᱥᱚ ᱥᱤᱞᱟ ᱥᱛᱚᱨ ᱛᱟᱦᱮᱱ ᱠᱟᱠᱷᱟᱱᱟᱜ ᱛᱮ ᱚᱸᱰᱮ ᱫᱚ ᱫᱟᱜ ᱞᱟᱛᱟᱨ ᱥᱮᱫ ᱟᱨ ᱵᱟᱭ ᱥᱮᱱ ᱫᱟᱲᱮᱭᱟᱜᱼᱟ᱾ ᱚᱱᱟ ᱠᱚ ᱢᱮᱛᱟᱜ ᱠᱟᱱᱟ ᱱᱟᱥᱮ ᱮᱥᱮᱫ ᱥᱮ ᱡᱷᱟᱸᱡᱽᱨᱟᱣᱟᱱ ᱮᱠᱩᱭᱯᱷᱟᱨ᱾ ᱯᱩᱱᱟᱜ ᱫᱚ ᱦᱩᱭᱩᱜ ᱠᱟᱱᱟ ᱡᱮ ᱢᱮᱱᱫᱟ ᱜᱚᱴᱟ ᱮᱥᱮᱫ ᱥᱮ ᱵᱚᱱᱰᱮᱰ ᱮᱠᱩᱭᱯᱷᱟᱨ᱾ ᱛᱚ ᱜᱚᱴᱟ ᱛᱮ ᱮᱥᱮᱫ ᱮᱠᱩᱭᱯᱷᱟᱨ ᱥᱮ ᱚᱛ ᱫᱟᱜ᱾ ᱛᱟᱦᱞᱮ ᱱᱤᱭᱟᱹ ᱫᱚ ᱚᱠᱟᱴᱟᱜ ᱠᱟᱱᱟ? ᱱᱤᱭᱟᱹ ᱫᱚ ᱦᱩᱭᱩᱜ ᱠᱟᱱᱟ ᱡᱚᱠᱷᱚᱱ ᱱᱟᱥᱮ ᱚᱠᱛᱮ ᱱᱟᱥᱮ ᱴᱷᱟᱶ ᱨᱮ ᱚᱱᱟ ᱫᱟᱜ ᱛᱟᱦᱮᱱᱟ ᱟᱨ ᱚᱱᱟ ᱮᱠᱩᱭᱯᱷᱟᱨ ᱨᱮᱱᱟᱜ ᱢᱤᱫ ᱱᱟᱠᱷᱟ, ᱡᱟᱦᱟᱸ ᱫᱚᱠᱚ ᱢᱮᱛᱟᱜ ᱠᱟᱱᱟ ᱮᱠᱩᱭᱴᱟᱨᱰ, ᱪᱮᱫ ᱠᱚ ᱢᱮᱛᱟᱜᱼᱟ, ᱮᱠᱩᱭᱴᱟᱨᱰ ᱠᱚ ᱢᱮᱛᱟᱜ ᱠᱟᱱᱟ᱾ ᱱᱟᱥᱮ ᱴᱚᱴᱷᱟ ᱨᱮ ᱜᱩᱴ ᱛᱮ ᱢᱮᱱᱟᱜ ᱡᱟᱦᱟᱸ ᱮᱠᱩᱭᱯᱷᱟᱨ ᱢᱤᱫ ᱱᱟᱠᱷᱟ ᱨᱮᱱᱟᱜ ᱮᱠᱩᱭᱴᱟᱨᱰ ᱟᱨ ᱵᱟᱹᱠᱤ ᱯᱮ ᱱᱟᱠᱷᱟ ᱨᱮᱱᱟᱜ ᱮᱠᱩᱭᱯᱷᱤᱭᱩᱡᱽ ᱟᱨ ᱮᱠᱩᱭᱠᱞᱟᱰ ᱛᱟᱦᱮᱱᱟ, ᱛᱚᱠᱷᱚᱱ ᱚᱱᱟ ᱛᱟᱞᱟᱨᱮ ᱡᱟᱦᱟᱸ ᱫᱟᱜ ᱛᱟᱦᱮᱱᱟ, ᱚᱱᱟ ᱠᱚ ᱢᱮᱛᱟᱜ ᱠᱟᱱᱟ ᱮᱥᱮᱫ ᱮᱠᱩᱭᱯᱷᱟᱨ᱾ ᱢᱤᱫ ᱱᱟᱠᱷᱟ ᱨᱮ ᱮᱠᱩᱭᱴᱟᱨᱰ, ᱡᱟᱦᱟᱸ ᱫᱚ ᱥᱟᱪᱟᱨᱤ ᱞᱮᱠᱟᱛᱮ ᱢᱮᱲ ᱛᱮᱞᱟ ᱛᱟᱦᱮᱱ ᱨᱮᱦᱚᱸ, ᱟᱹᱰᱤ ᱱᱟᱥᱮ ᱜᱟᱱ ᱫᱟᱜ ᱚᱸᱰᱮ ᱫᱚ ᱥᱟᱧᱪᱟᱣ ᱟᱨ ᱡᱷᱟᱨᱟᱣ ᱛᱟᱦᱮᱱᱟ᱾ ᱟᱨ ᱚᱱᱟ ᱠᱟᱠᱷᱟᱱᱟᱜ ᱛᱮᱜᱮ ᱫᱟᱜ ᱫᱚ ᱵᱟᱹᱭ ᱵᱟᱹᱭ ᱛᱮ ᱚᱱᱟ ᱮᱠᱩᱭᱯᱷᱟᱨ ᱮ ᱯᱮᱨᱮᱡᱟ᱾ ᱢᱚᱬᱮᱭᱟᱜ ᱫᱚ ᱦᱩᱭᱩᱜ ᱠᱟᱱᱟ ᱢᱩᱠᱷᱤᱭᱟᱹᱣᱟᱱ ᱮᱠᱩᱭᱯᱷᱟᱨ, ᱢᱟᱱᱮ ᱟᱭᱰᱤᱭᱟᱞ ᱮᱠᱩᱭᱯᱷᱟᱨ ᱡᱟᱦᱟᱸ ᱠᱚ ᱢᱮᱛᱟᱜ ᱠᱟᱱᱟ᱾ ᱡᱟᱦᱟᱸ ᱮᱠᱩᱭᱯᱷᱟᱨ ᱡᱤᱞᱤᱧ, ᱚᱥᱟᱨ ᱟᱨ ᱜᱟᱹᱦᱤᱨ ᱡᱚᱛᱚ ᱜᱮ ᱢᱟᱱᱟᱱᱥᱚᱭ ᱜᱮᱭᱟ, ᱢᱟᱱᱮ ᱵᱮᱥ ᱜᱮᱭᱟ ᱟᱨᱠᱤ᱾ ᱟᱨ ᱚᱱᱟ ᱢᱚᱫᱽᱫᱷᱮ ᱨᱮ ᱡᱟᱦᱟᱸ ᱚᱛ ᱫᱟᱜ ᱥᱟᱪᱟᱨᱤᱭᱟᱹ, ᱵᱚᱦᱮᱞᱟᱱ, ᱥᱟᱧᱪᱟᱣᱟᱱ ᱡᱚᱛᱚ ᱜᱮ ᱢᱩᱠᱷᱤᱭᱟᱹ ᱜᱮ ᱛᱟᱦᱮᱱᱟ, ᱚᱱᱟ ᱠᱚ ᱢᱮᱛᱟᱜ ᱠᱟᱱᱟ ᱢᱩᱠᱷᱤᱭᱟᱹᱣᱟᱱ ᱮᱠᱩᱭᱯᱷᱟᱨ᱾ ᱛᱩᱨᱩᱭᱟᱜ ᱫᱚ ᱦᱩᱭᱩᱜ ᱠᱟᱱᱟ ᱡᱮ ᱯᱟᱨᱠᱮᱰ ᱮᱠᱩᱭᱯᱷᱟᱨ, ᱢᱟᱱᱮ ᱪᱮᱫ ᱞᱮᱠᱟ ᱵᱚᱱ ᱢᱮᱛᱟᱜᱼᱟ, ᱦᱳᱭ, ᱞᱟᱹᱭ ᱛᱟᱵᱚᱱ ᱜᱮ ᱦᱟᱸᱜ, ᱛᱟᱨᱯᱚᱨᱮ ᱚᱱᱟ ᱵᱚᱱ ᱵᱩᱡᱷᱟᱹᱣᱟ ᱡᱮ ᱚᱠᱟᱴᱟᱜ ᱠᱚ ᱢᱮᱛᱟᱜ ᱠᱟᱱᱟ᱾ ᱱᱤᱭᱟᱹ ᱫᱚᱠᱚ ᱢᱮᱛᱟᱜ ᱠᱟᱱᱟ, ᱯᱟᱨᱠᱮᱰ ᱮᱠᱩᱭᱯᱷᱟᱨ ᱫᱚᱠᱚ ᱢᱮᱛᱟᱜ ᱠᱟᱱᱟ ᱡᱮ ᱳᱭ ᱩᱫᱟᱹᱢᱟᱱ ᱮᱠᱩᱭᱯᱷᱟᱨ ᱪᱮᱛᱟᱱ ᱨᱮ, ᱳᱭ ᱡᱮ ᱢᱤᱫᱴᱮᱱ ᱩᱫᱟᱹᱢᱟᱱ ᱮᱠᱩᱭᱯᱷᱟᱨ ᱵᱚ ᱯᱟᱲᱦᱟᱣ ᱠᱟᱫᱟ, ᱚᱱᱟ ᱩᱫᱟᱹᱢᱟᱱ ᱮᱠᱩᱭᱯᱷᱟᱨ ᱪᱮᱛᱟᱱ ᱨᱮ ᱡᱟᱦᱟᱸ ᱫᱚ ᱚᱛ ᱦᱤᱥᱟᱹ ᱨᱮᱱᱟᱜ ᱢᱤᱫ ᱱᱟᱠᱷᱟ ᱨᱮᱱᱟᱜ ᱱᱟᱥᱮ ᱦᱤᱥᱟᱹ ᱨᱮ ᱚᱢᱮᱲ ᱥᱤᱞᱟ ᱞᱟᱹᱣᱠᱟᱹ ᱞᱮᱠᱟ ᱥᱮ ᱠᱚᱬ ᱞᱮᱠᱟ ᱛᱟᱦᱮᱱᱟ, ᱛᱚᱠᱷᱚᱱ ᱚᱱᱟ ᱪᱮᱛᱟᱱ ᱨᱮ ᱡᱮ ᱟᱨ ᱢᱤᱫᱴᱮᱱ ᱠᱟᱹᱴᱤᱡ ᱜᱮ ᱮᱠᱩᱭᱯᱷᱟᱨ ᱥᱤᱨᱡᱟᱹᱜᱼᱟ᱾ ᱛᱟᱦᱞᱮ ᱡᱮ ᱱᱟᱠᱷᱟ ᱨᱮ ᱮᱠᱩᱭᱯᱷᱟᱨ ᱛᱟᱦᱮᱸ ᱠᱟᱱᱟ, ᱟᱫᱚ ᱚᱱᱟ ᱪᱮᱛᱟᱱ ᱨᱮ ᱞᱟᱹᱣᱠᱟᱹ ᱞᱮᱠᱟ ᱥᱮ ᱠᱚᱸᱰ ᱞᱮᱠᱟ ᱟᱨ ᱢᱤᱫᱴᱮᱱ ᱱᱟᱥᱮ ᱜᱟᱱ ᱮᱠᱩᱭᱯᱷᱟᱨ ᱛᱮᱭᱟᱨᱚᱜᱼᱟ, ᱚᱱᱟ ᱜᱮᱠᱚ ᱢᱮᱛᱟᱜ ᱠᱟᱱᱟ ᱯᱟᱨᱠᱮᱴ ᱥᱮ ᱯᱟᱨᱪᱮᱰ ᱮᱠᱩᱭᱯᱷᱟᱨ ᱠᱚ ᱢᱮᱛᱟᱜ ᱠᱟᱱᱟ᱾ ᱩᱥᱩᱞᱟᱜ, ᱩᱪᱪᱟᱥᱤᱱ ᱫᱚ ᱢᱟᱱᱮ ᱩᱥᱩᱞᱟᱜ, ᱯᱟᱨᱠᱮᱴ ᱢᱟᱱᱮ ᱩᱥᱩᱞ ᱧᱚᱜᱼᱟ, ᱚᱱᱟ ᱫᱚᱠᱚ ᱢᱮᱛᱟᱜ ᱠᱟᱱᱟ᱾ ᱛᱟᱦᱞᱮ ᱮᱠᱩᱭᱯᱷᱟᱨ ᱨᱮᱱᱟᱜ ᱵᱟᱵᱚᱫ ᱫᱚ ᱜᱟᱞᱢᱟᱨᱟᱣ ᱫᱚ ᱱᱤᱱᱟᱹᱜ ᱜᱟᱱ ᱜᱮ᱾ ᱢᱟ ᱛᱚᱵᱮ᱾